ᱟᱨ ᱟᱢ ᱦᱟᱭ ᱢᱮ᱾ ᱦᱟᱭ᱾ ᱪᱮᱫ ᱧᱩᱛᱩᱢ ᱛᱟᱢ? ᱮᱞᱤᱱᱟ ᱥᱚᱨᱮᱱ᱾ ᱮᱞᱤᱱᱟ ᱥᱚᱨᱮᱱ, ᱱᱩᱭ ᱫᱚ ᱱᱟᱱᱟ ᱨᱮᱱ ᱵᱤᱴᱤ ᱠᱟᱱᱟᱭ ᱟᱨ ᱱᱩᱭ ᱫᱚ ᱪᱟᱪᱟ ᱨᱮᱱ ᱠᱟᱹᱴᱤᱡ ᱩᱛᱟᱹᱨᱤᱡ ᱠᱩᱲᱤ ᱜᱤᱫᱽᱨᱟᱹ᱾ ᱦᱮᱞᱳ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧ ᱫᱚ ᱦᱤᱨᱚᱱᱯᱩᱨ ᱤᱧ ᱦᱮᱡ ᱟᱠᱟᱱᱟ ᱪᱟᱣᱞᱮ ᱦᱟᱛᱟᱣ᱾ ᱟᱫᱚ ᱚᱠᱟᱴᱟᱜ ᱪᱟᱣᱞᱮ ᱱᱟᱦᱟᱜ ᱤᱧ ᱦᱟᱛᱟᱣ ᱮᱫᱟ ᱱᱟᱦᱟᱜ, ᱰᱟᱸᱜᱟᱯᱟᱲᱟᱧ ᱪᱟᱞᱟᱣ ᱞᱮᱱᱟ, ᱟᱫᱚ ᱰᱟᱸᱜᱟᱯᱟᱲᱟ ᱨᱮ ᱚᱱᱟ ᱪᱟᱣᱞᱮ ᱵᱟᱹᱱᱩᱜᱼᱟ, ᱚᱠᱟᱴᱟᱜ ᱪᱟᱣᱞᱮ ᱤᱧ ᱢᱮᱱ᱾ ᱟᱫᱚ ᱟᱞᱮ ᱦᱤᱨᱚᱱᱯᱩᱨ ᱨᱮ ᱱᱟᱦᱟᱜ ᱪᱮᱫ ᱪᱟᱣᱞᱮ ᱱᱟᱦᱟᱜ ᱢᱮᱱᱟᱜᱼᱟ, ᱢᱤᱫᱴᱮᱡ ᱪᱟᱣᱞᱮ ᱠᱚ ᱩᱫᱩᱜ ᱟᱹᱫᱤᱧᱟ, ᱥᱟᱨᱫᱟ ᱨᱟᱭᱤᱥ ᱢᱤᱞ ᱨᱮᱭᱟᱜ ᱠᱟᱱᱟ, ᱢᱤᱱᱤᱠᱮᱴ ᱜᱮ᱾ ᱟᱫᱚ 1250 ᱴᱟᱠᱟᱭ ᱢᱮᱱᱫᱟ᱾ ᱛᱚ ᱫᱮᱞᱟ ᱱᱟᱦᱟᱜ ᱵᱚᱱ ᱧᱮᱞ ᱮᱫᱟ ᱱᱟᱦᱟᱜ ᱛᱤᱱᱟᱹᱜ ᱜᱟᱱ ᱛᱮ ᱱᱟᱦᱟᱜ ᱚᱱᱟ ᱱᱟᱦᱟᱜ ᱮᱢᱚᱜ ᱠᱟᱱᱟ᱾ ᱟᱭᱢᱟ ᱠᱳᱣᱟᱞᱤᱴᱤ ᱜᱮ ᱵᱚᱞᱮ ᱢᱮᱱᱟᱜ ᱫᱚ ᱢᱮᱱᱟᱜᱼᱟ᱾ ᱟᱫᱚ ᱪᱚᱞᱚ ᱱᱟᱦᱟᱜ ᱵᱚᱱ ᱧᱮᱞ ᱮᱫᱟ ᱱᱟᱦᱟᱜ ᱚᱠᱟ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱠᱚ ᱪᱟᱣᱞᱮ ᱫᱚ ᱢᱮᱱᱟᱜ ᱫᱚ ᱢᱮᱱᱟᱜᱼᱟ᱾ ᱟᱨ ᱚᱱᱟ ᱫᱚ ᱥᱟᱨᱫᱟ ᱨᱟᱭᱤᱥ ᱢᱤᱞ, ᱱᱚᱜᱼᱚᱭ ᱱᱚᱣᱟ᱾ ᱛᱤᱱᱟᱹᱜ ᱮ ᱢᱮᱱᱫᱟ? ᱛᱤᱱᱟᱹᱜ ᱮ ᱢᱮᱱᱫᱟ? ᱢᱮᱱᱟᱜ ᱜᱮᱭᱟ, ᱟᱫᱚ ᱱᱚᱸᱰᱮ ᱠᱷᱚᱡ ᱜᱤᱧ ᱤᱫᱤ ᱵᱟᱲᱟᱭᱮᱫ ᱠᱟᱱ ᱛᱟᱦᱮᱱᱟ ᱞᱟᱦᱟᱛᱮ᱾ ᱚᱱᱟᱛᱮ ᱱᱚᱸᱰᱮ᱾ ᱛᱚ ᱜᱟᱛᱮ ᱠᱚ, ᱱᱚᱛᱮ ᱨᱮ ᱪᱟᱪᱟ ᱨᱮᱱ ᱠᱩᱲᱤ ᱱᱚᱛᱮ ᱨᱮ ᱢᱮᱱᱟᱜ ᱠᱚᱣᱟ, ᱟᱨ ᱱᱟᱱᱟ ᱨᱮᱱ ᱵᱤᱴᱤ ᱜᱤᱫᱽᱨᱟᱹ ᱛᱟᱠᱚ ᱠᱚ ᱦᱮᱡ ᱵᱟᱲᱟᱣ ᱠᱟᱱᱟ᱾ ᱟᱫᱚ ᱩᱱᱠᱩ ᱠᱚ ᱢᱮᱱᱫᱟ ᱵᱚᱞᱮ, ᱟᱞᱮ ᱦᱚᱸ ᱵᱷᱤᱰᱤᱭᱳ ᱞᱮᱢ᱾ ᱟᱫᱚ ᱱᱚᱜᱼᱚᱭ ᱱᱚᱣᱟ ᱫᱚ ᱟᱞᱮᱭᱟᱜ ᱜᱟᱹᱰᱭᱟᱹ ᱠᱟᱱ ᱜᱮᱭᱟ, ᱟᱨ ᱱᱚᱸᱰᱮ ᱜᱟᱹᱰᱭᱟᱹ ᱯᱤᱸᱰᱷᱟᱹ ᱨᱮ ᱨᱟᱦᱮᱲ ᱠᱚᱞᱮ ᱪᱟᱥ ᱠᱟᱫᱟ, ᱪᱟᱪᱟᱭ ᱪᱟᱥ ᱠᱟᱫᱟ᱾ ᱟᱨ ᱱᱚᱸᱰᱮ ᱢᱮᱱᱟᱜ ᱠᱚᱣᱟ, ᱢᱤᱢᱤ ᱵᱚᱭᱦᱟ ᱛᱟᱠᱚ ᱢᱮᱱᱟᱜ ᱠᱚᱣᱟ᱾ ᱧᱩᱛᱩᱢ ᱞᱟᱹᱭ ᱛᱟᱢ, ᱟᱢᱟᱜ ᱧᱩᱛᱩᱢ ᱪᱮᱫ ᱠᱟᱱᱟ? ᱥᱩᱞᱮᱠᱷᱟ ᱠᱤᱥᱠᱩ᱾ ᱢᱤᱫ ᱫᱚᱢ ᱦᱟᱭ ᱢᱮ᱾ ᱦᱟᱭ᱾ ᱟᱨ ᱟᱢ ᱦᱟᱭ ᱢᱮ᱾ ᱦᱟᱭ᱾ ᱪᱮᱫ ᱧᱩᱛᱩᱢ ᱛᱟᱢ? ᱮᱞᱤᱱᱟ ᱥᱚᱨᱮᱱ᱾ ᱮᱞᱤᱱᱟ ᱥᱚᱨᱮᱱ, ᱱᱩᱭ ᱫᱚ ᱱᱟᱱᱟ ᱨᱮᱱ ᱵᱤᱴᱤ ᱠᱟᱱᱟᱭ ᱟᱨ ᱱᱩᱭ ᱫᱚ ᱪᱟᱪᱟ ᱨᱮᱱ ᱠᱟᱹᱴᱤᱡ ᱩᱛᱟᱹᱨᱤᱡ ᱠᱩᱲᱤ ᱜᱤᱫᱽᱨᱟᱹ᱾ ᱟᱨ ᱦᱟᱭ ᱵᱮᱱ᱾ ᱦᱟᱭ᱾ ᱧᱩᱛᱩᱢ ᱪᱮᱫ ᱛᱟᱢ? ᱵᱟᱵᱩᱱᱟ ᱥᱚᱨᱮᱱ᱾ ᱟᱨ ᱟᱢ? ᱦᱟᱭ᱾ ᱪᱮᱫ ᱦᱟᱭ? ᱧᱩᱛᱩᱢ ᱞᱟᱹᱭ ᱢᱮ᱾ ᱱᱚᱰᱮ ᱪᱮᱫ ᱯᱮ ᱪᱤᱠᱟᱹᱭᱟ ᱫᱩᱲᱩᱵ ᱠᱟᱛᱮ? ᱪᱮᱫ ᱦᱚᱸ ᱵᱟᱝ᱾ ᱦᱮᱸ? ᱪᱮᱫ ᱦᱚᱸ ᱵᱟᱝ᱾ ᱟᱨ ᱦᱩᱲᱩ ᱯᱮ ᱜᱮᱫ ᱠᱮᱫᱟ? ᱜᱮᱫ ᱞᱮᱫᱟ ᱯᱮ ᱥᱮ ᱵᱟᱝ ᱦᱩᱲᱩ? ᱜᱮᱫ ᱜᱮ᱾ ᱜᱮᱫ ᱜᱮ? ᱟᱨ ᱪᱮᱫᱟᱜ, ᱚᱠᱟ ᱛᱮᱯᱮ ᱪᱟᱞᱟᱜ ᱠᱟᱱ ᱛᱮ? ᱚᱲᱟᱜ ᱛᱮ᱾ ᱪᱮᱫ ᱞᱟᱹᱜᱤᱫ? ᱠᱟᱹᱢᱤᱭᱟᱞᱮ ᱚᱲᱟᱜ ᱨᱮ᱾ ᱚᱲᱟᱜ ᱨᱮᱯᱮ ᱠᱟᱹᱢᱤᱭᱟ? ᱟᱢ ᱜᱮᱫ ᱞᱮᱫᱟ ᱥᱮ ᱵᱟᱝ? ᱵᱟ᱾ ᱵᱟᱝ? ᱵᱟ᱾ ᱪᱮᱫᱟᱜ? ᱮᱱᱠᱟ ᱛᱮᱜᱮ᱾ ᱟᱨ ᱱᱩᱭ ᱵᱚᱱ ᱠᱩᱞᱤᱭᱮᱭᱟ, ᱡᱚᱛᱚ ᱠᱷᱚᱡ ᱠᱟᱹᱴᱤᱡ ᱠᱩᱲᱤ ᱛᱟᱞᱮ᱾ ᱟᱢ ᱜᱮᱫ ᱞᱮᱫᱟ ᱥᱮ ᱵᱟᱝ? ᱵᱟᱝ᱾ ᱪᱮᱫ ᱞᱟᱹᱜᱤᱫ? ᱮᱱᱠᱟ ᱛᱮᱜᱮ᱾ ᱟᱨ ᱟᱨᱛᱤ ᱟᱨ ᱨᱮᱭᱟᱱ ᱤᱫᱤ ᱛᱚᱨᱟ ᱠᱤᱱ ᱯᱮ, ᱦᱮᱸ? ᱦᱮᱸ? ᱱᱩᱠᱩ ᱯᱮ ᱫᱚ ᱢᱤᱫ ᱛᱩᱞ ᱠᱩᱲᱤ ᱠᱟᱱ ᱛᱟᱞᱮᱭᱟ ᱠᱚ ᱮᱠᱮᱱ᱾ ᱵᱟᱨᱭᱟ ᱫᱚ ᱱᱟᱱᱟ ᱨᱮᱱ ᱟᱨ ᱱᱩᱠᱤᱱ ᱵᱟᱨᱭᱟ ᱫᱚ ᱢᱮᱱᱟᱜ ᱠᱤᱱᱟ ᱪᱟᱪᱟ ᱨᱮᱱ᱾ ᱪᱟᱪᱟ ᱨᱮᱱ ᱫᱚ ᱡᱟᱦᱟᱸ᱾ ᱟᱨ ᱛᱚ ᱚᱲᱟᱜ ᱯᱮ ᱪᱟᱞᱟᱜ ᱠᱟᱱᱟ? ᱪᱮᱫ ᱞᱟᱹᱜᱤᱫ, ᱪᱮᱫ ᱯᱮ ᱪᱤᱠᱟᱹᱭᱟ ᱚᱲᱟᱜ ᱨᱮ? ᱠᱟᱹᱢᱤ? ᱟᱨ ᱱᱤᱛᱚᱜ ᱱᱩᱠᱩ ᱚᱲᱟᱜ ᱠᱚ ᱪᱟᱞᱟᱜ ᱠᱟᱱᱟ ᱱᱟᱦᱟᱜ᱾ ᱞᱟᱸᱫᱟ ᱦᱚᱪᱚᱭᱮᱫᱤᱧ᱾ ᱦᱳᱭ, ᱪᱟᱪᱤ ᱛᱷᱚᱲᱟ ᱜᱟᱱᱮ ᱫᱩᱵᱽᱞᱟᱹ ᱧᱚᱜ ᱠᱟᱱᱟ, ᱚᱱᱟ ᱤᱭᱟᱹᱛᱮ ᱚᱲᱟᱜ ᱠᱚ ᱪᱟᱞᱟᱜ ᱠᱟᱱᱟ᱾ ᱚᱲᱟᱜ ᱨᱮᱦᱚᱸ ᱠᱟᱹᱢᱤ ᱵᱟᱲᱟᱭᱟᱠᱚ, ᱫᱟᱠᱟ ᱩᱛᱩ, ᱦᱟᱝ? ᱫᱟᱠᱟ ᱩᱛᱩᱭᱟᱯᱮ? ᱴᱷᱤᱠ ᱜᱮᱭᱟ᱾ ᱴᱷᱤᱠ ᱜᱮᱭᱟ ᱛᱚᱵᱮ ᱜᱟᱛᱮ ᱠᱚ, ᱱᱚᱛᱮ ᱨᱮ ᱱᱟᱦᱟᱜ ᱦᱩᱲᱩ ᱛᱷᱚᱲᱟ ᱜᱟᱱ ᱢᱮᱱᱟᱜᱼᱟ, ᱟᱫᱚ ᱚᱱᱟ ᱦᱩᱲᱩ ᱱᱟᱦᱟᱜ ᱵᱷᱤᱸᱫᱟᱹᱲ ᱦᱩᱭᱩᱜ ᱛᱤᱧᱟᱹ, ᱪᱮᱫᱟᱜ ᱥᱮ ᱜᱮᱫ ᱨᱮ ᱟᱹᱰᱤ ᱠᱟᱡᱟᱠ ᱯᱨᱚᱵᱞᱮᱢ ᱦᱩᱭᱩᱜ ᱠᱟᱱᱟ᱾ ᱟᱨ ᱯᱟᱹᱴ ᱫᱚ ᱱᱤᱛᱚᱜ ᱠᱚ ᱞᱟᱜᱟᱣᱱᱟ, ᱪᱷᱚᱴᱤ ᱯᱟᱹᱴ ᱱᱟᱦᱟᱜ ᱢᱮᱱᱟᱜ ᱠᱚᱣᱟ, ᱟᱨ ᱜᱚᱜᱚ ᱱᱟᱦᱟᱜ ᱢᱮᱱᱟᱭᱟ, ᱟᱨ ᱢᱤᱫ ᱦᱚᱲ ᱢᱮᱱᱟᱭᱟ, ᱵᱟᱨ ᱦᱚᱲ ᱢᱮᱱᱟᱜ ᱠᱤᱱᱟ ᱚᱲᱟᱜ ᱨᱮᱱ᱾ ᱟᱫᱚ ᱜᱚᱜᱚ ᱛᱟᱹᱠᱤᱱ ᱫᱚ ᱰᱟᱹᱵᱽᱨᱟᱹᱜ ᱠᱤᱱ ᱪᱟᱞᱟᱣ ᱠᱟᱱᱟ ᱱᱟᱦᱟᱜ᱾ ᱟᱨ ᱱᱚᱸᱰᱮ ᱱᱩᱠᱩ ᱯᱮ ᱧᱮᱞ ᱫᱟᱲᱮᱭᱟᱠᱚᱣᱟ᱾ ᱟᱫᱚ ᱱᱩᱠᱩ ᱱᱟᱦᱟᱜ, ᱱᱩᱠᱩ ᱵᱚᱞᱮ ᱠᱚ ᱢᱮᱱᱫᱟ ᱯᱷᱳᱴᱳ ᱞᱮᱢ, ᱟᱫᱚ ᱯᱷᱳᱴᱳ ᱠᱚᱣᱟᱹᱧ ᱱᱟᱦᱟᱜ ᱱᱚᱣᱟ ᱢᱳᱵᱟᱭᱤᱞ ᱛᱮᱜᱮ᱾ ᱯᱷᱳᱴᱳ ᱯᱮᱭᱟᱹᱧ ᱥᱟᱹᱨᱤᱱᱟᱜ? ᱟᱨ ᱵᱷᱤᱰᱤᱭᱳ ᱢᱟᱧ ᱵᱷᱤᱰᱤᱭᱳ ᱠᱟᱜ ᱯᱮ᱾ ᱟᱯᱮ ᱦᱚᱸ ᱢᱳᱵᱟᱭᱤᱞ ᱨᱮ ᱠᱚ ᱧᱮᱞ ᱯᱮᱭᱟ, ᱥᱩᱞᱮᱠᱷᱟ ᱦᱚᱸᱠᱚ ᱧᱮᱞᱮᱭᱟ᱾ ᱪᱚᱞᱚ ᱛᱚᱵᱮ ᱜᱟᱛᱮ ᱠᱚ, ᱴᱷᱤᱠ ᱜᱮᱭᱟ ᱱᱟᱦᱟᱜ, ᱧᱟᱯᱟᱢᱚᱜ ᱠᱟᱱᱟ ᱵᱚᱱ ᱱᱟᱦᱟᱜ᱾ ᱱᱩᱠᱩ ᱵᱤᱴᱤ ᱜᱤᱫᱽᱨᱟᱹ ᱛᱟᱠᱚ ᱛᱷᱚᱲᱟ ᱜᱟᱱᱤᱧ ᱯᱷᱳᱴᱳ ᱧᱚᱜ ᱠᱚᱣᱟ ᱱᱟᱦᱟᱜ, ᱢᱮᱱ ᱫᱟᱠᱚ ᱯᱷᱳᱴᱳ ᱞᱮᱢ ᱫᱟᱫᱟ, ᱟᱫᱚ ᱯᱷᱳᱴᱳ ᱠᱚᱣᱟᱹᱧ ᱱᱟᱦᱟᱜ, ᱟᱨ ᱤᱥᱠᱮ ᱵᱟᱫᱽ ᱱᱟᱦᱟᱜ ᱵᱚᱱ ᱧᱟᱯᱟᱢᱚᱜᱼᱟ᱾ ᱟᱨ ᱢᱤᱫᱴᱮᱡ ᱠᱷᱮᱛ ᱨᱮᱭᱟᱜ ᱦᱩᱲᱩ ᱱᱟᱦᱟᱜ ᱵᱟᱝ ᱵᱷᱤᱸᱫᱟᱹᱲᱟ, ᱚᱱᱟ ᱦᱩᱲᱩ ᱱᱟᱦᱟᱜ ᱤᱧ ᱵᱷᱤᱸᱫᱟᱹᱲ ᱜᱚᱫ ᱠᱟᱜᱼᱟ, ᱪᱮᱫᱟᱜ ᱥᱮ ᱜᱮᱫ ᱨᱮ ᱟᱹᱰᱤ ᱠᱟᱡᱟᱠ ᱠᱚ ᱫᱤᱠᱠᱟᱛᱚᱜ ᱠᱟᱱᱟ᱾ ᱪᱚᱞᱚ ᱛᱚᱵᱮ ᱴᱷᱤᱠ ᱜᱮᱭᱟ ᱱᱟᱦᱟᱜ, ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱡ ᱵᱷᱤᱰᱤᱭᱳ ᱱᱟᱦᱟᱜ ᱞᱟᱭᱤᱠ ᱯᱮ, ᱴᱷᱤᱠ ᱜᱮᱭᱟ᱾ ᱪᱚᱞᱚ ᱛᱚᱵᱮ ᱱᱟᱦᱟᱜ ᱴᱷᱤᱠ ᱜᱮᱭᱟ, ᱧᱟᱯᱟᱢᱚᱜ ᱠᱟᱱᱟ ᱵᱚᱱ ᱠᱩᱪ ᱢᱤᱱᱤᱴ ᱵᱟᱫᱽ᱾